ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ᱾ ᱜᱩᱨᱩ ᱵᱟᱵᱟ, ᱛᱮᱦᱮᱧ ᱫᱚ ᱢᱤᱫᱴᱟᱝ ᱨᱩᱜᱤ ᱦᱚᱸ ᱵᱟᱝ ᱠᱚ ᱥᱮᱴᱮᱨ ᱞᱮᱱᱟ ᱱᱤᱛ ᱨᱮᱦᱚᱸ᱾ ᱟᱨᱮ, ᱥᱮᱴᱮᱨᱚᱜᱼᱟ ᱠᱚ, ᱴᱷᱤᱠ ᱚᱠᱛᱚ ᱨᱮᱜᱮ ᱠᱚ ᱥᱮᱴᱮᱨᱚᱜᱼᱟ, ᱟᱞᱚᱢ ᱦᱟᱲᱵᱟᱲᱟᱜᱼᱟ᱾ ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ, ᱴᱷᱤᱠ ᱚᱠᱛᱚ ᱨᱮᱠᱚ ᱥᱮᱴᱮᱨᱚᱜᱼᱟ᱾ ᱟᱨᱮ ᱨᱩᱜᱷᱩ, ᱪᱮᱫ ᱯᱮ ᱠᱟᱹᱢᱟᱹᱣ ᱠᱟᱜᱼᱟ? ᱪᱮᱫ ᱯᱮ ᱠᱟᱹᱢᱟᱹᱣ ᱠᱟᱜᱼᱟ ᱩᱱᱟᱹᱜ ᱚᱲᱟᱜ ᱨᱮ? ᱟᱨᱮ ᱱᱚᱜᱼᱚᱭ ᱧᱮᱞ ᱢᱮᱥᱮᱭᱟ, ᱜᱤᱫᱽᱨᱟᱹ ᱮᱱᱟᱱ ᱠᱷᱚᱡ ᱫᱚᱢᱮᱭ ᱨᱟᱜ ᱮᱫᱟ᱾ ᱪᱮᱫ ᱮᱢ ᱢᱮᱛᱟᱭᱟ, ᱵᱷᱩᱛ ᱡᱟᱹᱱᱤᱡ ᱮ ᱪᱟᱯᱟᱲ ᱠᱟᱫᱮᱭᱟ᱾ ᱚ, ᱪᱮᱫ ᱮᱢ ᱞᱟᱹᱭᱫᱟ? ᱱᱚᱣᱟ ᱫᱚ ᱥᱟᱹᱨᱤᱜᱮ ᱵᱷᱩᱛ ᱮ ᱪᱟᱯᱟᱲ ᱠᱟᱫᱮᱭᱟ? ᱦᱮᱸᱭᱟ ᱦᱮᱸ, ᱵᱷᱩᱛ ᱜᱮᱭ ᱪᱟᱯᱟᱲ ᱠᱟᱫᱮᱭᱟ᱾ ᱡᱟᱦᱟᱱᱟᱜ ᱢᱮᱛᱟᱭ ᱠᱟᱱ ᱠᱷᱟᱡ ᱜᱮ ᱫᱚᱢᱮᱭ ᱡᱷᱩᱠᱟᱹᱲᱚᱜ ᱠᱟᱱᱟ ᱟᱨ ᱫᱚᱢᱮᱭ ᱩᱛᱯᱟᱛ ᱫᱟ, ᱢᱮᱫ ᱠᱚᱦᱚᱸ ᱟᱨᱟᱜ ᱪᱟᱵᱟᱣ ᱟᱠᱟᱱ ᱛᱟᱭᱟ᱾ ᱟᱨᱮ, ᱛᱚᱵᱮ ᱛᱚ ᱱᱩᱭ ᱫᱚ ᱚᱡᱷᱟ ᱚᱲᱟᱜ ᱤᱫᱤ ᱞᱟᱹᱠᱛᱤ ᱠᱟᱱᱟ᱾ ᱦᱮᱸ, ᱚᱱᱟᱜᱤᱧ ᱢᱮᱱ ᱵᱟᱲᱟᱭᱮᱫ ᱛᱟᱦᱮᱱᱟ, ᱢᱮᱱᱠᱷᱟᱱ ᱚᱠᱟᱨᱮ ᱤᱫᱤ ᱞᱮᱠᱷᱟᱱ ᱵᱮᱥ ᱵᱷᱟᱜᱤ ᱦᱩᱭᱩᱜᱼᱟ? ᱟᱨᱮ, ᱵᱟᱢ ᱟᱸᱡᱚᱢ ᱠᱟᱫᱟ? ᱚᱱᱟ ᱰᱩᱦᱩᱜᱚᱲᱟ ᱨᱮᱱ ᱢᱤᱫᱴᱟᱝ ᱯᱚᱪᱚᱨᱟᱢ ᱥᱟᱫᱷᱩ ᱵᱟᱵᱟ ᱢᱮᱱᱟᱭ ᱠᱟᱫᱮᱭᱟ, ᱚᱸᱰᱮ ᱤᱫᱤ ᱞᱟᱭ ᱠᱷᱟᱱᱮ ᱵᱮᱥ ᱜᱚᱜ ᱠᱟᱭᱟ᱾ ᱟᱪᱪᱷᱟ, ᱟᱪᱪᱷᱟ, ᱴᱷᱤᱠ ᱜᱮᱢ ᱞᱟᱹᱭ ᱠᱟᱫᱟ, ᱛᱚᱵᱮ ᱚᱸᱰᱮ ᱜᱮ ᱤᱫᱤᱭᱮ ᱦᱩᱭᱩᱜᱼᱟ᱾ ᱵᱮᱴᱟ, ᱵᱮᱴᱟᱭᱟ᱾ ᱤᱧ ᱫᱚ ᱵᱟᱝ᱾ ᱪᱚᱞᱚ ᱞᱚᱜᱚᱱ ᱚᱡᱷᱟ ᱚᱲᱟᱜ ᱤᱧ ᱤᱫᱤ ᱢᱮᱭᱟ᱾ ᱤᱧ ᱫᱚ ᱵᱟᱝ᱾ ᱪᱚᱞᱚ, ᱪᱚᱞᱚ, ᱞᱚᱜᱚᱱ ᱛᱮ ᱪᱟᱞᱟᱣ ᱦᱩᱭᱩᱜᱼᱟ᱾ ᱪᱚᱞᱚ, ᱪᱚᱞᱚ, ᱞᱚᱜᱚᱱ ᱧᱚᱜ ᱪᱚᱞᱚ, ᱥᱮᱴᱮᱨᱮᱱᱟ ᱥᱟᱹᱫᱷᱩ ᱵᱟᱵᱟ ᱴᱷᱮᱡ᱾ ᱪᱚᱞᱟᱝ ᱵᱚᱞᱚ ᱞᱮᱱ ᱜᱮ, ᱪᱮᱫ ᱮ ᱞᱟᱹᱭᱫᱟ᱾ ᱵᱟᱝ, ᱤᱧ ᱫᱚ ᱵᱟᱹᱧ ᱪᱟᱞᱟᱜᱼᱟ, ᱪᱟᱵᱟᱭᱤᱧ, ᱪᱟᱵᱟᱭᱤᱧ᱾ ᱫᱮᱞᱟ, ᱵᱚᱞᱚᱱ ᱢᱮᱥᱮ ᱱᱚᱰᱮ ᱯᱚᱪᱚᱨᱟᱢ ᱥᱟᱹᱫᱷᱩ ᱵᱟᱵᱟ ᱴᱷᱮᱱ, ᱱᱤᱛ ᱜᱮ ᱟᱢ ᱫᱚ ᱦᱟᱸᱜ ᱴᱷᱤᱠ ᱢᱮᱭᱟ᱾ ᱤᱧ ᱫᱚ ᱵᱟᱹᱧ ᱪᱟᱞᱟᱜᱼᱟ, ᱪᱟᱵᱟᱭᱤᱧ, ᱪᱟᱵᱟᱭᱤᱧ᱾ ᱵᱟᱢ ᱪᱟᱞᱟᱜᱼᱟ? ᱪᱚᱞᱚ, ᱪᱚᱞᱚ, ᱵᱟᱢ ᱪᱟᱞᱟᱜᱼᱟ? ᱟᱢ ᱛᱚ ᱴᱷᱮᱞᱟᱣ ᱠᱟᱛᱮ ᱜᱮ ᱤᱫᱤ ᱢᱮ ᱦᱩᱭᱩᱜᱼᱟ᱾ ᱮ, ᱞᱚᱜᱚᱱ ᱧᱚᱜ ᱦᱤᱡᱩᱜ ᱢᱮ᱾ ᱜᱤᱫᱽᱨᱟᱹ ᱜᱮ ᱪᱤᱞᱤ ᱵᱷᱩᱛ ᱪᱚᱭ ᱪᱟᱯᱟᱲ ᱟᱠᱟᱫᱮᱭᱟ᱾ ᱞᱚᱜᱚᱱ ᱦᱤᱡᱩᱜ ᱢᱮ᱾ ᱪᱤᱠᱟᱹᱭᱮᱫ ᱪᱚᱢ? ᱮᱢᱚᱱ ᱞᱟᱝ ᱞᱮᱵᱮᱫ ᱢᱮᱭᱟ ᱵᱟᱝ ᱦᱟᱸᱜ᱾ ᱱᱚᱰᱮ ᱫᱩᱲᱩᱵ ᱢᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱪᱪᱷᱟ, ᱱᱚᱰᱮ ᱜᱮ ᱯᱚᱪᱚᱨᱟᱢ ᱥᱟᱹᱫᱷᱩ ᱵᱟᱵᱟ ᱫᱚᱭ ᱫᱩᱲᱩᱵ ᱛᱟᱦᱮᱱᱟ? ᱪᱮᱫ, ᱱᱚᱰᱮ ᱵᱟᱝᱠᱷᱟᱱ ᱫᱚ ᱚᱠᱟᱨᱮ ᱫᱩᱲᱩᱵ ᱛᱟᱦᱮᱱᱟ? ᱚᱱᱟ ᱥᱟᱭᱤᱱ ᱵᱳᱨᱰ ᱨᱮ ᱧᱮᱞ ᱢᱮ, ᱪᱮᱫ ᱚᱞ ᱟᱠᱟᱱᱟ᱾ ᱤᱧ ᱫᱚ ᱥᱟᱹᱫᱷᱩ ᱵᱟᱵᱟ ᱯᱚᱪᱚᱨᱟᱢ, ᱤᱧ ᱴᱷᱮᱱ ᱦᱮᱡ ᱞᱮᱱᱠᱷᱟᱱ ᱵᱮᱥ ᱩᱛᱟᱹᱨᱚᱜ ᱟᱢ᱾ ᱚ ᱟᱪᱪᱷᱟ, ᱱᱚᱰᱮ ᱜᱮᱭ ᱫᱩᱲᱩᱵ ᱛᱟᱦᱮᱱᱟ᱾ ᱛᱚᱵᱮ ᱱᱤᱛ ᱫᱚ ᱚᱠᱟᱨᱮ ᱢᱮᱱᱟᱭ ᱠᱟᱫᱮᱭᱟ? ᱦᱳᱭ, ᱱᱚᱸᱰᱮ ᱜᱮᱭ ᱫᱩᱲᱩᱵ ᱛᱟᱦᱮᱱᱟ᱾ ᱤᱧ ᱫᱚ ᱩᱱᱤ ᱨᱮᱱ ᱪᱮᱞᱟ ᱠᱟᱹᱱᱟᱹᱧ᱾ ᱱᱤᱛ ᱫᱚ ᱩᱱᱤ ᱵᱷᱤᱛᱤᱨ ᱚᱲᱟᱜ ᱥᱮᱫ ᱨᱮ ᱢᱮᱱᱟᱭ ᱠᱟᱫᱮᱭᱟ᱾ ᱟᱪᱪᱷᱟ, ᱪᱚᱞᱚ ᱛᱚᱵᱮ, ᱩᱱᱤ ᱴᱷᱮᱱ ᱜᱮ ᱪᱚᱞᱚ᱾ ᱦᱮᱸ, ᱦᱮᱸ, ᱪᱚᱞᱚ, ᱞᱚᱜᱚᱱ᱾ ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ᱾ ᱥᱟᱫᱷᱩ ᱵᱟᱵᱟ, ᱡᱚᱦᱟᱨ ᱜᱮ᱾ ᱡᱚᱦᱟᱨ ᱜᱮ᱾ ᱤᱧ ᱫᱚ ᱥᱟᱫᱷᱩ ᱵᱟᱵᱟ ᱯᱚᱪᱚᱨᱟᱢ᱾ ᱤᱧ ᱴᱷᱮᱱᱮᱢ ᱦᱮᱡ ᱞᱮᱱᱠᱷᱟᱱ ᱵᱮᱥ ᱩᱛᱟᱹᱨᱚᱜ ᱟᱢ᱾ ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ᱾ ᱞᱟᱹᱭ ᱢᱮ, ᱟᱢᱟᱜ ᱪᱮᱫ ᱚᱥᱩᱵᱤᱫᱷᱟ? ᱪᱮᱫ ᱞᱟᱹᱜᱤᱫ ᱟᱢᱮᱢ ᱦᱮᱡ ᱟᱠᱟᱱᱟ? ᱚᱥᱩᱵᱤᱫᱷᱟ ᱫᱚ ᱤᱧᱟᱹᱜ ᱫᱚ ᱵᱟᱝᱟ᱾ ᱛᱚ ᱚᱠᱚᱭᱟᱜ ᱚᱥᱩᱵᱤᱫᱷᱟ? ᱞᱟᱹᱭ ᱢᱮ᱾ ᱚᱥᱩᱵᱤᱫᱷᱟ ᱫᱚ ᱦᱩᱭᱩᱜ ᱠᱟᱱᱟ, ᱤᱧ ᱨᱮᱱ ᱜᱤᱫᱽᱨᱟᱹ ᱴᱷᱮᱱ ᱵᱷᱩᱛ ᱮ ᱪᱟᱯᱟᱲ ᱟᱠᱟᱱᱟ᱾ ᱦᱮᱸ? ᱵᱷᱩᱛ ᱮ ᱪᱟᱯᱟᱲ ᱟᱠᱟᱱᱟ? ᱦᱮᱸ ᱥᱟᱫᱷᱩ ᱵᱟᱵᱟ, ᱵᱷᱩᱛ ᱮ ᱪᱟᱯᱟᱲ ᱟᱠᱟᱱᱟ᱾ ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ, ᱱᱚᱣᱟ ᱫᱚ ᱢᱤᱫᱴᱟᱝ ᱟᱹᱰᱤ ᱢᱟᱨᱟᱝ ᱡᱟᱞᱟ᱾ ᱛᱚᱵᱮ ᱠᱷᱟᱱ ᱜᱤᱫᱽᱨᱟᱹ ᱫᱚ ᱩᱠᱩᱨᱤᱡ, ᱟᱹᱜᱩ ᱟᱠᱟᱫᱮᱭᱟᱢ? ᱦᱮᱸ ᱥᱟᱫᱷᱩ ᱵᱟᱵᱟ, ᱟᱹᱜᱩ ᱫᱩᱧ ᱟᱹᱜᱩ ᱟᱠᱟᱫᱮᱭᱟ᱾ ᱩᱱᱤ ᱫᱚ ᱵᱟᱨᱦᱮ ᱨᱮᱧ ᱫᱚᱦᱚ ᱦᱚᱴᱚ ᱟᱠᱟᱫᱮᱭᱟ ᱛᱚᱞ ᱠᱟᱛᱮ᱾ ᱫᱚᱢᱮᱭ ᱩᱛᱯᱟᱛ ᱫᱟ ᱟᱨ ᱦᱚᱲ ᱠᱚᱦᱚᱸᱭ ᱫᱟᱞᱮᱫ ᱠᱚᱣᱟ, ᱚᱱᱟᱛᱮ᱾ ᱟᱹᱜᱩ ᱟᱠᱟᱫᱮᱭᱟᱢ? ᱟᱹᱜᱩ ᱟᱠᱟᱫᱮᱭᱟᱢ? ᱵᱟᱨᱦᱮ ᱨᱮᱢ ᱫᱚᱦᱚ ᱟᱠᱟᱫᱮᱭᱟ ᱛᱚᱞ ᱠᱟᱛᱮ, ᱚᱱᱟ ᱦᱚᱸ? ᱟᱨᱮ, ᱜᱤᱫᱽᱨᱟᱹ ᱦᱚᱲ ᱫᱚᱠᱚ ᱛᱚᱞ ᱠᱚᱣᱟ? ᱫᱩ, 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 ᱟᱹᱜᱩᱭᱮᱢ᱾ ᱱᱤᱛ ᱜᱮ ᱡᱷᱟᱲ ᱯᱷᱩᱸᱠ ᱠᱟᱛᱮ ᱵᱷᱩᱛ ᱤᱧ ᱩᱰᱩᱠ ᱮᱭᱟ᱾ ᱟᱨᱮ, ᱱᱩᱭᱟᱜ ᱢᱟᱛᱚ ᱢᱮᱫ ᱠᱚᱦᱚᱸ ᱟᱨᱟᱜ ᱪᱟᱵᱟᱣ ᱟᱠᱟᱱ ᱛᱟᱭᱟ᱾ ᱤᱧ ᱫᱚ ᱵᱟᱝ, ᱤᱧ ᱫᱚ ᱵᱟᱝ, ᱪᱟᱵᱟᱭᱤᱧ, ᱪᱟᱵᱟᱭᱤᱧ᱾ ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ᱾ ᱟᱭᱳ ᱜᱚ, ᱱᱩᱭ ᱫᱚᱭ ᱛᱷᱟᱯᱟ ᱠᱟᱱ ᱫᱚ, ᱪᱤᱞᱤ ᱵᱷᱩᱛᱮ ᱪᱟᱯᱟᱲ ᱟᱠᱟᱫᱮᱭᱟ? ᱵᱟᱝᱟ, ᱤᱧ ᱫᱚ ᱵᱟᱝᱟ, ᱪᱟᱵᱟᱭᱤᱧ, ᱪᱟᱵᱟᱭᱤᱧ᱾ ᱤᱧ ᱫᱚ ᱵᱟᱝᱟ, ᱪᱟᱵᱟᱭᱤᱧ᱾ ᱱᱤᱛ ᱜᱮ ᱟᱢ ᱫᱚᱞᱟᱝ ᱪᱟᱵᱟᱭᱮᱫ ᱢᱮᱭᱟ, ᱪᱤᱞᱤ ᱵᱷᱩᱛᱮ ᱪᱟᱯᱟᱲ ᱟᱠᱟᱫ ᱢᱮᱭᱟ? ᱳᱝ ᱤᱲᱤᱝ ᱵᱤᱲᱤᱝ ᱥᱟᱦᱟ, ᱦᱟᱺᱰᱤ ᱴᱩᱠᱩᱡ ᱞᱟᱦᱟ᱾ ᱤᱧ ᱫᱚ ᱥᱟᱫᱷᱩ ᱵᱟᱵᱟ ᱯᱚᱪᱚᱨᱟᱢ᱾ ᱤᱧ ᱴᱷᱮᱱᱮᱢ ᱦᱮᱡ ᱞᱮᱱᱠᱷᱟᱱ ᱵᱮᱥ ᱩᱛᱟᱹᱨᱚᱜ ᱟᱢ᱾ ᱟᱭᱳ ᱜᱚ, ᱞᱚᱞᱚ ᱞᱚᱞᱚ, ᱪᱤᱞᱤ ᱵᱷᱩᱛ ᱭᱟ ᱱᱩᱭ ᱫᱚ? ᱟᱨᱮ, ᱟᱨᱮ, ᱪᱤᱞᱤ ᱵᱷᱩᱛᱮ ᱪᱟᱯᱟᱲ ᱠᱟᱫᱮᱭᱟ ᱱᱩᱭ ᱫᱚᱭᱟ? ᱪᱟᱵᱟᱭᱤᱧ, ᱪᱟᱵᱟᱭᱤᱧ, ᱤᱧ ᱫᱚᱭ ᱞᱚᱦᱚᱢ ᱪᱟᱵᱟ ᱠᱤᱫᱤᱧᱟ᱾ ᱟᱭᱳ ᱜᱚ᱾